ᱦᱟᱭ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸ ᱱᱟᱯᱟᱭ ᱜᱮ ᱢᱤᱱᱟᱹᱧᱟ᱾ ᱤᱧ ᱯᱟᱦᱴᱟ ᱠᱷᱚᱱ ᱥᱟᱹᱜᱩᱱ ᱛᱟᱨᱟᱥᱤᱧ᱾ ᱜᱟᱛᱮ ᱠᱚ, ᱛᱤᱦᱤᱧ ᱤᱧᱡᱤᱨ ᱜᱚᱲ ᱤᱧ ᱪᱟᱞᱟᱜ ᱠᱟᱱᱟ᱾ ᱜᱟᱛᱮ ᱠᱚ, ᱧᱮᱞ ᱛᱟᱵᱚᱱ ᱯᱮ᱾ ᱢᱟᱱᱮ ᱟᱹᱰᱤ ᱫᱤᱱ ᱯᱚᱨᱮᱧ ᱪᱟᱞᱟᱣᱱᱟ᱾ ᱡᱚ ᱠᱟᱱᱟ ᱥᱮ ᱵᱟᱝ ᱡᱚ ᱠᱟᱱᱟ, ᱯᱨᱚᱛᱤ ᱵᱚᱪᱷᱚᱨ ᱜᱮ ᱡᱚᱜᱼᱟ, ᱵᱩᱡᱽ ᱠᱮᱫᱟ ᱯᱮ? ᱚᱱᱟ ᱵᱚᱨᱥᱟ ᱥᱤᱡᱤᱱ, ᱟᱥᱟᱲ ᱵᱚᱸᱜᱟ ᱥᱤᱡᱤᱱ᱾ ᱢᱟᱱᱮ ᱤᱧᱡᱤᱨ ᱵᱚᱞᱛᱮ ᱫᱚ ᱢᱟᱱᱮ ᱜᱟᱰᱟ ᱨᱮ ᱢᱮᱱᱟᱜᱼᱟ ᱟᱨᱠᱤ, ᱜᱟᱰᱟ ᱫᱷᱟᱨᱮ ᱨᱮ᱾ ᱚᱸᱰᱮ ᱢᱚᱴᱟᱢᱩᱴᱤ ᱢᱮᱱᱟᱜᱼᱟ, ᱛᱚ 12ᱴᱤ ᱫᱟᱨᱮ ᱢᱮᱱᱟᱜᱼᱟ, ᱵᱩᱡᱽ ᱠᱮᱫᱟ ᱯᱮ ᱜᱟᱛᱮ ᱠᱚ? ᱛᱮᱦᱮᱧ ᱦᱟᱯᱮ ᱧᱮᱞᱤᱧ ᱪᱟᱞᱟᱣ ᱞᱮᱱ ᱜᱮ ᱪᱮᱫᱠᱟ ᱡᱚ ᱠᱟᱱᱟ ᱥᱮ ᱵᱟᱝ ᱡᱚ ᱠᱟᱱᱟ᱾ ᱦᱟᱯᱮ ᱤᱫᱤ ᱟᱯᱮ ᱜᱟᱛᱮ ᱠᱚ ᱠᱮᱢᱮᱨᱟ ᱛᱟᱞᱟᱛᱮ᱾ ᱱᱚᱜᱼᱚᱭ ᱜᱟᱛᱮ ᱠᱚ, ᱧᱮᱞ ᱯᱮ, ᱧᱮᱞ ᱫᱟᱯᱮ ᱛᱚ, ᱚᱱᱟ ᱜᱟᱰᱟ ᱫᱷᱟᱨᱮ ᱨᱮ ᱩᱫᱩᱜ ᱨᱮᱱᱟᱜ ᱤᱧ ᱪᱮᱥᱴᱟ ᱟᱯᱮ ᱠᱟᱱᱟ, ᱵᱩᱡᱽ ᱠᱮᱫᱟ ᱯᱮ? ᱧᱮᱞ ᱫᱟᱯᱮ ᱜᱟᱛᱮ ᱠᱚ, ᱡᱩᱢ ᱠᱟᱛᱮᱧ ᱩᱫᱩᱜ ᱟᱯᱮ ᱠᱟᱱᱟ ᱜᱟᱛᱮ ᱠᱚ᱾ ᱠᱟᱹᱴᱤᱡ ᱠᱟᱹᱴᱤᱡ ᱡᱚ ᱠᱟᱱᱟ, ᱫᱚᱢᱮ ᱟᱹᱣᱨᱤ ᱵᱚᱲᱚᱜᱼᱟ, ᱵᱩᱡᱽ ᱠᱮᱫᱟ ᱯᱮ? ᱢᱟᱱᱮ ᱟᱨ ᱠᱟᱹᱴᱤᱡ ᱱᱮᱥ ᱫᱚ ᱞᱮᱴ ᱧᱚᱜ ᱠᱟᱱᱟ, ᱵᱩᱡᱽ ᱠᱮᱫᱟ ᱯᱮ? ᱱᱚᱜᱼᱚᱭ ᱜᱟᱛᱮ ᱠᱚ, ᱧᱮᱞ ᱯᱮ ᱪᱮᱫᱠᱟ ᱫᱟᱜ ᱛᱮ ᱯᱮᱨᱮᱡ ᱟᱠᱟᱱᱟ ᱜᱚᱴᱟ ᱜᱮ, ᱵᱩᱡᱽ ᱠᱮᱫᱟ ᱯᱮ? ᱢᱟᱱᱮ ᱜᱚᱴᱟ ᱜᱮ ᱵᱚᱱᱱᱟ ᱟᱠᱟᱱᱟ, ᱵᱩᱡᱽ ᱠᱮᱫᱟ ᱯᱮ? ᱱᱚᱣᱟ ᱫᱚ ᱢᱟᱱᱮ ᱜᱟᱰᱟ ᱠᱟᱱᱟ, ᱵᱩᱡᱽ ᱠᱮᱫᱟ ᱯᱮ? ᱢᱤᱫᱴᱮᱱ ᱜᱟᱰᱟ ᱫᱷᱟᱨᱟ ᱜᱮ ᱟᱨᱠᱤ ᱤᱧᱡᱤᱨ ᱫᱟᱨᱮ ᱢᱮᱱᱟᱜᱼᱟ, ᱵᱩᱡᱽ ᱠᱮᱫᱟ ᱯᱮ? ᱤᱧᱡᱤᱨ ᱠᱤᱝᱵᱟ ᱯᱤᱭᱟᱹᱨᱤ ᱡᱟᱦᱟᱸ ᱜᱮᱯᱮ ᱞᱟᱹᱭ, ᱵᱩᱡᱽ ᱠᱮᱫᱟ ᱯᱮ? ᱱᱚᱜᱼᱚᱭ ᱜᱟᱛᱮ ᱠᱚ, ᱧᱮᱞ ᱯᱮ, ᱜᱚᱴᱟ ᱜᱮ ᱵᱤᱨ ᱟᱨ ᱵᱤᱨ ᱜᱮ, ᱵᱩᱡᱽ ᱠᱮᱫᱟ ᱯᱮ? ᱵᱤᱨ ᱛᱟᱞᱟ, ᱢᱟᱱᱮ ᱥᱮᱨᱚᱠᱚᱢ ᱡᱟᱭᱜᱟ, ᱵᱩᱡᱽ ᱠᱮᱫᱟ ᱯᱮ? ᱟᱹᱰᱤ ᱫᱤᱱ ᱯᱚᱨᱮ ᱵᱤᱨ ᱤᱧ ᱦᱮᱡ ᱮᱱᱟ᱾ ᱢᱟᱱᱮ ᱱᱮᱛᱟᱨ ᱫᱚ ᱠᱷᱩᱵ ᱮᱠᱴᱟ ᱥᱚᱢᱚᱭ ᱵᱟᱝ ᱧᱟᱢᱚᱜᱼᱟ ᱜᱟᱛᱮ ᱠᱚ ᱦᱮᱡ ᱨᱮᱱᱟᱜ, ᱵᱩᱡᱽ ᱠᱮᱫᱟ ᱯᱮ? ᱟᱹᱰᱤ ᱫᱤᱱ ᱯᱚᱨᱮᱧ ᱦᱮᱡ ᱮᱱᱟ, ᱧᱮᱞ ᱯᱮ ᱜᱟᱛᱮ ᱠᱚ, ᱛᱤᱱᱟᱹᱜ ᱪᱮᱦᱨᱟ ᱧᱮᱞᱚᱜ ᱠᱟᱱᱟ, ᱵᱩᱡᱽ ᱠᱮᱫᱟ ᱯᱮ? ᱢᱟᱱᱮ ᱪᱟᱨᱤᱫᱷᱟᱨ ᱵᱤᱨ, ᱢᱟᱱᱮ ᱵᱤᱨ ᱛᱟᱞᱟ ᱨᱮ, ᱵᱩᱡᱽ ᱠᱮᱫᱟ ᱯᱮ? ᱧᱮᱞ ᱯᱮ ᱜᱟᱛᱮ ᱠᱚ᱾ ᱧᱮᱞ ᱯᱮ ᱜᱟᱛᱮ ᱠᱚ, ᱢᱤᱫᱴᱟᱝ ᱫᱟᱨᱮ ᱨᱮ ᱪᱮᱬᱮ ᱟᱵ ᱟᱠᱟᱱᱟᱭ, ᱩᱱᱤ ᱜᱤᱧ ᱩᱫᱩᱜ ᱟᱯᱮ ᱠᱟᱱᱟ, ᱧᱮᱞ ᱯᱮ᱾ ᱪᱮᱫᱠᱟᱭ, ᱧᱮᱞ ᱯᱮ᱾ ᱜᱟᱛᱮ ᱠᱚ, ᱩᱫᱩᱜ ᱨᱮᱱᱟᱜ ᱤᱧ ᱪᱮᱥᱴᱟᱭ ᱟᱯᱮ ᱠᱟᱱᱟ᱾ ᱵᱷᱟᱜᱮ ᱫᱚ ᱵᱟᱭ ᱧᱮᱞᱚᱜ ᱠᱟᱱᱟ, ᱵᱩᱡᱽ ᱠᱮᱫᱟ ᱯᱮ? ᱱᱚᱜᱼᱚᱭ ᱜᱟᱛᱮ ᱠᱚ, ᱧᱮᱞ ᱯᱮ, ᱪᱟᱞᱟᱜ ᱠᱟᱱᱟ ᱮᱴᱟᱜ ᱫᱷᱟᱨᱮ ᱜᱮ, ᱵᱩᱡᱽ ᱠᱮᱫᱟ ᱯᱮ? ᱮᱢᱚᱱ ᱧᱮᱞᱚᱜ ᱠᱟᱱᱟ ᱵᱟᱝ ᱜᱟᱛᱮ ᱠᱚ, ᱵᱚᱛᱚᱨ ᱜᱮᱯᱮ ᱧᱮᱞᱚᱜᱼᱟ ᱥᱮ, ᱢᱟᱱᱮ ᱨᱟᱥᱛᱟ, ᱵᱟᱥᱮᱨ ᱜᱟᱡᱟᱲ ᱟᱨ ᱛᱟᱞᱟᱨᱮ ᱨᱟᱥᱛᱟ, ᱢᱟᱱᱮ ᱥᱩᱨ ᱥᱩᱨ, ᱢᱟᱱᱮ ᱚᱱᱟ ᱵᱷᱩᱛ ᱨᱮᱱᱟᱜ ᱥᱤᱱᱮᱢᱟ ᱞᱮᱠᱟ, ᱢᱩᱵᱷᱤ ᱞᱮᱠᱟ ᱧᱮᱞᱚᱜ ᱠᱟᱱᱟ ᱜᱟᱛᱮ ᱠᱚ, ᱢᱟᱱᱮ ᱵᱚᱛᱚᱨ ᱜᱮᱯᱮ ᱟᱹᱭᱠᱟᱹᱣᱟ, ᱵᱩᱡᱽ ᱠᱮᱫᱟ ᱯᱮ? ᱱᱚᱜᱼᱚᱭ ᱜᱟᱛᱮ ᱠᱚ, ᱧᱮᱞ ᱯᱮ, ᱱᱚᱣᱟ ᱫᱟᱨᱮ ᱨᱮᱱᱟᱜ ᱦᱚᱸᱧ ᱪᱟᱞᱟᱜ ᱠᱟᱱᱟ, ᱱᱚᱛᱮᱱᱟᱜ ᱦᱚᱸ ᱜᱚᱜ ᱞᱟᱹᱜᱤᱫ, ᱵᱩᱡᱽ ᱠᱮᱫᱟ ᱯᱮ ᱜᱟᱛᱮ ᱠᱚ? ᱱᱚᱸᱰᱮᱱᱟᱜ ᱦᱚᱸ ᱡᱚ ᱫᱚ ᱡᱚ ᱠᱟᱱᱟ, ᱵᱩᱡᱽ ᱠᱮᱫᱟ ᱯᱮ ᱜᱟᱛᱮ ᱠᱚ? ᱱᱚᱜᱼᱚᱭ ᱧᱮᱞ ᱯᱮ ᱜᱟᱛᱮ ᱠᱚ, ᱢᱟᱱᱮ ᱟᱹᱣᱨᱤ ᱵᱚᱲᱚᱜᱼᱟ, ᱢᱟᱱᱮ ᱠᱟᱹᱴᱤᱡ ᱤᱭᱟᱹ ᱠᱚᱢ ᱮᱱᱟ, ᱵᱩᱡᱽ ᱠᱮᱫᱟ ᱯᱮ? ᱟᱨ ᱠᱟᱹᱴᱤᱡ ᱯᱚᱨᱮ ᱡᱩᱫᱤᱧ ᱦᱮᱡ ᱠᱚᱜᱼᱟ, ᱦᱚᱭᱛᱳ ᱧᱟᱢ ᱦᱩᱭ ᱠᱚᱜᱼᱟ, ᱵᱩᱡᱽ ᱠᱮᱫᱟ ᱯᱮ? ᱱᱚᱜᱼᱚᱭ ᱧᱮᱞ ᱯᱮ ᱜᱟᱛᱮ ᱠᱚ᱾ ᱱᱚᱰᱮ ᱦᱚᱸ ᱢᱮᱱᱟᱜᱼᱟ ᱢᱤᱫᱴᱷᱮᱡ ᱜᱮ, ᱱᱚᱰᱮ ᱫᱚ ᱯᱟᱸᱪ ᱪᱷᱚᱴᱤ ᱢᱮᱱᱟᱜᱼᱟ ᱱᱚᱰᱮ ᱫᱚ ᱟᱨᱠᱤ᱾ ᱢᱟᱱᱮ ᱪᱮᱫ ᱠᱚᱧ, ᱢᱟᱱᱮ ᱜᱟᱛᱮ ᱠᱚ, ᱪᱮᱫ ᱠᱚᱧ ᱵᱞᱚᱜᱟ ᱵᱩᱡᱽ ᱜᱮ ᱵᱟᱹᱧ ᱵᱩᱡᱽ ᱫᱟᱲᱮᱭᱟᱜ ᱠᱟᱱ ᱛᱟᱦᱮᱸ᱾ ᱞᱟᱹᱭᱫᱟᱹᱧ ᱦᱟᱯᱮ ᱛᱟᱦᱞᱮ ᱟᱹᱰᱤ ᱫᱤᱱ ᱯᱚᱨᱮ ᱫᱟᱬᱟ ᱦᱚᱸ ᱪᱟᱞᱟᱣ ᱵᱟᱝ ᱦᱩᱭ ᱠᱟᱱᱟ, ᱧᱮᱞᱟᱹᱧ ᱜᱟᱛᱮ ᱠᱚ᱾ ᱱᱚᱜᱼᱚᱭ ᱧᱮᱞ ᱯᱮ ᱜᱟᱛᱮ ᱠᱚ, ᱜᱟᱛᱮ ᱠᱚ, ᱱᱚᱜᱼᱚᱭ ᱧᱮᱞ ᱯᱮ ᱜᱟᱛᱮ ᱠᱚ, ᱪᱮᱫᱠᱟ ᱯᱮᱨᱮᱡ ᱟᱠᱟᱱᱟ ᱜᱚᱴᱟ ᱜᱮ, ᱵᱩᱡᱽ ᱠᱮᱫᱟ ᱯᱮ? ᱚᱱᱟ ᱠᱚᱨᱮ ᱫᱚᱢᱮ ᱢᱮᱱᱟᱜ ᱠᱚᱣᱟ, ᱵᱩᱡᱽ ᱠᱮᱫᱟ ᱯᱮ ᱜᱟᱛᱮ ᱠᱚ? ᱢᱟᱱᱮ ᱨᱟᱲᱟ ᱵᱟᱲᱟᱭ ᱫᱟᱠᱚ, ᱢᱟᱱᱮ ᱥᱟᱵ ᱦᱤᱡᱩᱜ ᱦᱩᱭᱩᱜᱼᱟ, ᱵᱩᱡᱽ ᱠᱮᱫᱟ ᱯᱮ ᱜᱟᱛᱮ ᱠᱚ? ᱥᱟᱵ ᱠᱚ ᱦᱩᱭᱩᱜᱼᱟ᱾ ᱧᱮᱞ ᱯᱮ, ᱫᱮᱠᱷᱟᱣ ᱟᱯᱮ ᱠᱟᱹᱱᱟᱹᱧ ᱠᱟᱹᱴᱤᱡ᱾ ᱱᱚᱜᱼᱚᱭ ᱧᱮᱞ ᱯᱮ ᱜᱟᱛᱮ ᱠᱚ, ᱪᱮᱫ ᱞᱟᱲᱟᱭ ᱫᱟᱠᱚ ᱪᱮᱫᱠᱟ, ᱵᱩᱡᱽ ᱠᱮᱫᱟ ᱯᱮ? ᱧᱟᱢᱮᱫ ᱠᱚᱣᱟ ᱯᱮ ᱜᱟᱛᱮ ᱠᱚ? ᱟᱥᱚᱞᱮ ᱢᱳᱵᱟᱭᱤᱞ ᱛᱮ, ᱢᱟᱱᱮ ᱠᱮᱢᱮᱨᱟ ᱛᱮᱫᱚ ᱚᱱᱠᱟ ᱞᱮᱠᱟ ᱫᱚ ᱵᱟᱝ ᱧᱮᱞᱚᱜ ᱠᱟᱱᱟ, ᱵᱩᱡᱽ ᱠᱮᱫᱟ ᱯᱮ ᱜᱟᱛᱮ ᱠᱚ? ᱢᱟᱱᱮ ᱡᱟᱦᱟᱸ ᱱᱚᱝᱠᱟ ᱧᱮᱞᱚᱜᱼᱟ, ᱚᱱᱠᱟ ᱥᱤᱥᱴᱮᱢ ᱫᱚ ᱟᱨᱠᱤ ᱵᱟᱝ ᱧᱮᱞᱚᱜ ᱠᱟᱱᱟ, ᱵᱩᱡᱽ ᱫᱟᱯᱮ? ᱫᱟᱜ ᱠᱚ ᱪᱮᱫᱠᱟ ᱟᱹᱛᱩᱜ ᱠᱟᱱᱟ, ᱵᱩᱡᱽ ᱫᱟᱲᱮᱭᱟᱜ ᱠᱟᱱᱟ ᱯᱮ? ᱟᱨ ᱱᱚᱛᱮ ᱠᱚ ᱦᱟᱹᱠᱩ ᱪᱮᱫ ᱠᱚ ᱥᱟᱵ ᱜᱚᱫ ᱠᱟᱜ ᱠᱚᱣᱟ ᱠᱚ, ᱧᱮᱞ ᱯᱮ᱾ ᱩᱱᱠᱩ ᱡᱷᱟᱹᱞᱤ ᱠᱟᱱᱟ ᱠᱚ ᱤᱭᱟᱹᱛᱮ, ᱢᱚᱥᱟᱨᱤ ᱛᱮ, ᱵᱩᱡᱽ ᱠᱮᱫᱟ ᱯᱮ ᱜᱟᱛᱮ ᱠᱚ? ᱛᱤᱱᱟᱹᱜ ᱜᱟᱱ ᱠᱚ ᱡᱷᱟᱹᱞᱤ ᱠᱟᱱᱟ ᱧᱮᱞ ᱯᱮ᱾ ᱩᱱᱠᱩ ᱧᱮᱞ ᱠᱚ, ᱯᱩᱴᱷᱤ ᱠᱚᱠᱚ ᱡᱷᱟᱹᱞᱤ ᱠᱟᱱᱟ, ᱵᱩᱡᱽ ᱠᱮᱫᱟ ᱯᱮ? ᱱᱚᱜᱼᱚᱭ ᱢᱤᱫᱴᱮᱱ ᱠᱷᱮᱛ ᱠᱤᱱ ᱚᱰᱟᱣ ᱠᱟᱫᱟ, ᱚᱸᱰᱮ ᱠᱤᱱ ᱜᱷᱟᱱᱴᱟᱭᱮᱫᱟ, ᱵᱩᱡᱽ ᱠᱮᱫᱟ ᱯᱮ ᱜᱟᱛᱮ ᱠᱚ? ᱩᱱᱠᱩ ᱧᱮᱞ ᱠᱚᱯᱮ ᱛᱤᱱᱟᱹᱜ ᱜᱟᱱ ᱠᱚ ᱡᱷᱟᱹᱞᱤ ᱠᱟᱱᱟ, ᱥᱟᱵᱮᱫ ᱠᱚᱣᱟ ᱠᱤᱱ᱾ ᱜᱟᱛᱮ ᱠᱚ, ᱱᱚᱣᱟ ᱵᱞᱚᱜ ᱫᱚ ᱱᱚᱰᱮ ᱜᱮ ᱛᱟᱦᱮᱸ ᱞᱮᱱᱟ᱾ ᱯᱞᱤᱡ ᱞᱟᱭᱤᱠ, ᱠᱚᱢᱮᱱᱴ, ᱥᱮᱭᱟᱨ ᱫᱚ ᱟᱞᱚᱯᱮ ᱦᱤᱲᱤᱧᱟ᱾ ᱟᱨ ᱜᱟᱛᱮ ᱠᱚ, ᱯᱞᱤᱡ ᱥᱟᱵᱥᱠᱨᱟᱭᱤᱵ ᱯᱮ ᱜᱟᱛᱮ ᱠᱚ᱾